ᱳᱠᱮ, ᱳᱠᱮ, ᱥᱩᱵᱤᱫᱷᱟ᱾ ᱜᱤᱛᱤᱡ ᱠᱚᱜ ᱢᱮ, ᱦᱚᱸ, ᱵᱟᱥ᱾ ᱱᱚᱛᱮ ᱨᱮ ᱦᱟᱥᱵᱮᱱᱰ ᱠᱤᱱ ᱢᱮᱱᱟᱜ ᱠᱤᱱᱟ᱾ ᱟᱨ ᱟᱞᱮ ᱥᱩᱢᱩᱝ ᱜᱮᱞᱮ ᱪᱟᱞᱟᱜ ᱠᱟᱱᱟ, ᱢᱟᱨᱟᱝ ᱵᱤᱴᱤ ᱫᱚ ᱵᱟᱞᱮ ᱤᱫᱤᱭᱮ ᱠᱟᱱᱟ, ᱦᱚᱯᱚᱱ ᱵᱤᱴᱤ ᱜᱮᱞᱮ ᱤᱫᱤᱭᱮ ᱠᱟᱱᱟ᱾ ᱟᱨ ᱤᱧ ᱠᱷᱚᱱ ᱦᱩᱰᱤᱧ ᱵᱤᱴᱤ ᱦᱚᱸ ᱚᱲᱟᱜ ᱨᱮ ᱢᱮᱱᱟᱭᱟ᱾ ᱛᱚ ᱩᱱᱠᱤᱱ ᱫᱚ ᱚᱲᱟᱜ ᱨᱮ ᱢᱮᱱᱟᱜ ᱠᱤᱱᱟ, ᱟᱞᱮ ᱫᱚ ᱪᱟᱞᱟᱜ ᱠᱟᱱᱟ ᱱᱟᱦᱟᱜ ᱞᱮ ᱯᱤᱠᱱᱤᱠ ᱛᱮ᱾ ᱥᱳ ᱚᱸᱰᱮ ᱪᱟᱞᱟᱣ ᱠᱟᱛᱮ ᱤᱧ ᱫᱮᱠᱷᱟᱣ ᱯᱮᱭᱟ ᱚᱠᱚᱭ ᱠᱚ ᱦᱤᱡᱩᱜ ᱠᱟᱱᱟ᱾ ᱚᱱᱟ ᱫᱚᱭᱟ ᱜᱟᱰᱟ ᱠᱟᱱᱟ, ᱫᱚᱭᱟ ᱱᱚᱫᱤ ᱠᱚ ᱢᱮᱱᱟ ᱱᱚᱣᱟ ᱫᱚ᱾ ᱟᱨ ᱱᱚᱛᱮ ᱦᱟᱱᱛᱮ, ᱟᱨ ᱱᱚᱛᱮ ᱨᱮ ᱫᱷᱚᱲᱤ ᱱᱟᱦᱟᱜ ᱞᱮ ᱪᱟᱞᱟᱜ ᱠᱟᱱᱟ᱾ ᱧᱮᱞ ᱫᱟᱲᱮᱭᱟᱠᱚ ᱠᱟᱱᱟ ᱯᱮ, ᱱᱩᱠᱩ ᱫᱚ ᱡᱚᱛᱚ ᱫᱷᱤᱨᱤ ᱛᱮᱠᱚ ᱵᱮᱱᱟᱣ ᱟᱠᱟᱫ ᱠᱚᱣᱟ, ᱢᱟᱨᱟᱝ ᱢᱟᱨᱟᱝ ᱫᱷᱤᱨᱤ ᱛᱮ᱾ ᱟᱨ ᱱᱚᱛᱮ ᱦᱚᱸ ᱢᱮᱱᱟᱜ ᱠᱚᱜᱮᱭᱟ, ᱱᱚᱛᱮ ᱱᱚᱝᱠᱟᱛᱮ ᱜᱚᱴᱟ ᱠᱚ ᱵᱮᱱᱟᱣ ᱤᱫᱤ ᱟᱠᱟᱫ ᱠᱚᱣᱟ᱾ ᱱᱚᱰᱮ ᱟᱹᱨᱩᱵ ᱟᱠᱟᱱᱟᱭ ᱩᱱᱤ, ᱩᱱᱤ ᱫᱚ ᱦᱩᱭᱩᱜ ᱠᱟᱱᱟᱭ ᱥᱚᱸᱰᱷᱚ ᱠᱟᱱᱟᱭ᱾ ᱟᱨ ᱟᱹᱠᱷᱨᱤᱧᱮ ᱞᱟᱹᱜᱤᱫ ᱦᱟᱸᱜ ᱠᱚ ᱯᱟᱞᱮ, ᱚᱱᱟ ᱠᱷᱟᱹᱛᱤᱨ ᱟᱹᱨᱩᱵ ᱯᱷᱩᱨᱪᱟᱹᱭ ᱠᱟᱱᱟᱭ ᱱᱚᱰᱮ᱾ ᱡᱚᱛᱚ ᱠᱚᱜᱮ ᱡᱚᱦᱟᱨ ᱜᱮ᱾ ᱟᱨ ᱛᱮᱦᱮᱧ ᱫᱚ ᱦᱮᱡ ᱥᱮᱴᱮᱨ ᱟᱠᱟᱱᱟᱞᱮ ᱫᱷᱚᱲᱤ ᱱᱟᱦᱟᱜ, ᱫᱷᱚᱲᱤ ᱱᱚᱰᱮ ᱯᱤᱠᱱᱤᱠ ᱞᱟᱹᱜᱤᱫ ᱛᱮ᱾ ᱟᱨ ᱰᱮᱴ ᱫᱚ ᱱᱟᱦᱟᱜ ᱦᱩᱭᱩᱜ ᱠᱟᱱᱟ 22 ᱯᱷᱮᱵᱽᱨᱩᱣᱟᱨᱤ ᱠᱟᱱᱟ ᱱᱟᱦᱟᱜ᱾ ᱟᱨ ᱟᱹᱰᱤ ᱥᱟᱸᱜᱮ ᱡᱚᱴᱟᱣ ᱠᱚ ᱱᱟᱦᱟᱜ ᱦᱮᱡ ᱥᱮᱴᱮᱨ ᱟᱠᱟᱱᱟᱞᱮ, ᱡᱟᱦᱟᱸ ᱫᱚ ᱟᱞᱮ ᱦᱟᱥᱵᱮᱱᱰ ᱨᱮᱱ ᱚᱯᱷᱤᱥ ᱨᱮᱱ ᱥᱴᱟᱯ ᱠᱚ ᱥᱟᱶ ᱥᱟᱱᱛᱟᱲ ᱡᱚᱲᱟ ᱜᱮ ᱱᱟᱦᱟᱜ ᱟᱞᱮ ᱜᱨᱩᱯ᱾ ᱥᱳ ᱱᱚᱛᱮ ᱨᱮᱫᱚ ᱢᱮᱱᱟᱜ ᱠᱤᱱᱟ, ᱪᱚᱞᱚ ᱫᱮᱠᱷᱟ ᱡᱚ ᱯᱤᱧ ᱠᱚ ᱦᱮᱡ ᱟᱠᱟᱱᱟ᱾ ᱫᱤᱫᱤ ᱛᱤᱠᱤᱱ ᱢᱮᱱᱟᱜ ᱠᱤᱱᱟ ᱱᱚᱛᱮ ᱨᱮᱫᱚ᱾ ᱟᱨ ᱢᱮᱰᱟᱢ ᱱᱚᱛᱮ ᱦᱤᱡᱩᱜᱚᱜ ᱢᱮ᱾ ᱟᱨ ᱱᱚᱛᱮ ᱨᱮ ᱢᱮᱱᱟᱭᱟ ᱢᱤᱫᱴᱟᱝ ᱡᱚᱴᱟᱣ ᱢᱟᱞᱚᱛᱤ ᱢᱮᱰᱟᱢ ᱛᱟᱞᱮ᱾ ᱟᱨ ᱚᱠᱟ ᱠᱚᱨᱮ? ᱟᱨ ᱱᱚᱛᱮ ᱨᱮ᱾ ᱟᱨ ᱦᱟᱛ ᱨᱮ ᱢᱚᱱᱤᱠᱟ᱾ ᱱᱚᱣᱟ ᱯᱟᱥᱴᱟ ᱨᱮ ᱢᱮᱱᱟᱜ ᱠᱤᱱᱟ ᱥᱚᱥᱢᱤᱛᱟ ᱛᱤᱠᱤᱱ᱾ ᱟᱨ ᱱᱚᱛᱮ ᱨᱮᱫᱚ ᱟᱨᱛᱤ ᱵᱤᱴᱤ ᱢᱮᱱᱟᱭᱟ᱾ ᱵᱟᱹᱵᱩ, ᱮ ᱵᱟᱵᱟ, ᱦᱮᱞᱳ, ᱦᱮᱞᱳ, ᱦᱮᱞᱳ ᱠᱚᱨᱚ᱾ ᱛᱟᱱᱩ, ᱦᱮᱞᱳ᱾ ᱟᱨ ᱱᱚᱛᱮ ᱨᱮᱫᱚ ᱩᱯᱟᱹᱞ ᱢᱮᱰᱟᱢ ᱛᱟᱞᱮ ᱢᱮᱱᱟᱭᱟ᱾ ᱟᱨ ᱱᱚᱛᱮ ᱨᱮᱫᱚ ᱵᱟᱹᱵᱩ, ᱦᱚᱯᱚᱱ ᱦᱚᱯᱚᱱᱤᱡ ᱵᱟᱹᱵᱩ, ᱵᱟᱹᱵᱩ᱾ ᱪᱤᱞᱤ ᱧᱩᱛᱩᱢ ᱛᱟᱭᱟ? ᱟᱨᱩ᱾ ᱮᱱᱮᱡ ᱡᱚᱝ ᱠᱟᱱᱟᱭ ᱩᱱᱤ ᱫᱚ᱾ ᱱᱩᱭ ᱫᱚ ᱯᱩᱨᱟᱹ ᱩᱱᱤ ᱵᱮᱵᱤ ᱥᱟᱶ ᱨᱮᱜᱮ ᱮᱱᱟᱝ ᱠᱷᱚᱱᱟᱜ ᱫᱩᱲᱩᱵ ᱟᱠᱟᱱᱟᱭ᱾ ᱵᱮᱵᱤ ᱠᱤᱭᱩᱴ ᱱᱟ? ᱦᱮᱸ᱾ ᱵᱟᱱᱟ ᱦᱚᱲ ᱱᱩᱠᱤᱱ ᱫᱚ ᱚᱸᱰᱮ ᱜᱮᱠᱤᱱ ᱫᱩᱲᱩᱵ ᱟᱠᱟᱱᱟ ᱵᱟᱹᱵᱩ ᱥᱩᱨ ᱨᱮᱜᱮ᱾ ᱦᱚᱸ, ᱜᱟᱹᱰᱤ ᱫᱮᱭ ᱫᱤᱭᱚ ᱛᱟᱠᱩ, ᱠᱷᱮᱲᱤᱵᱚ᱾ ᱚᱱᱛᱮ ᱨᱮ ᱠᱟᱹᱢᱤ ᱠᱚ ᱪᱟᱹᱞᱩ ᱟᱠᱟᱱ ᱜᱮᱭᱟ ᱱᱟᱦᱟᱜ᱾ ᱱᱤᱛᱚᱜ ᱜᱮ ᱟᱞᱮ ᱦᱮᱡ ᱠᱟᱛᱮ ᱥᱴᱟᱨᱴ ᱮᱜᱼᱟ ᱞᱮ᱾ ᱯᱮᱸᱭᱟᱡᱽ ᱵᱷᱟᱭ ᱛᱤᱠᱤᱱ ᱱᱤᱛᱚᱝ ᱪᱟᱹᱞᱩ ᱟᱠᱟᱫ ᱠᱤᱱ ᱜᱮᱫ ᱱᱟᱦᱟᱜ᱾ ᱟᱨ ᱱᱚᱛᱮ ᱨᱮ ᱠᱚᱭᱚᱜ ᱡᱚᱜ ᱵᱤᱱ ᱱᱚᱛᱮ ᱠᱟᱹᱴᱤᱡ᱾ ᱦᱟᱸᱰᱮ, ᱦᱟᱸᱰᱮ, ᱦᱟᱸᱰᱮ᱾ ᱯᱚᱠᱚᱲᱟ ᱵᱟᱠᱷᱨᱟ ᱪᱟᱹᱞᱩ ᱟᱠᱟᱱᱟ᱾ ᱱᱚᱜᱼᱚᱭ ᱛᱟᱨᱟ᱾ ᱟᱨ ᱱᱚᱛᱮ ᱨᱮᱫᱚ ᱛᱮᱧᱟᱝ ᱛᱤᱠᱤᱱ ᱢᱮᱱᱟᱜ ᱠᱤᱱᱟ, ᱯᱩᱨᱟᱹ ᱠᱟᱹᱢᱤ ᱡᱳᱨ-ᱡᱟᱨ᱾ ᱱᱚᱛᱮ ᱫᱚ ᱵᱮᱴᱟ ᱛᱤᱠᱤᱱ᱾ ᱛᱮᱧᱟᱝ ᱩᱞᱴᱟᱹᱣ ᱦᱚᱪᱚ ᱞᱟᱹᱜᱤᱫ ᱱᱟᱦᱟᱜ ᱱᱚᱣᱟ ᱪᱮᱭᱟᱨ ᱦᱟᱱᱛᱮ ᱯᱩᱨᱟᱹ ᱫᱷᱟᱨᱮ ᱨᱮ ᱵᱟᱹᱭᱥᱟᱹᱣ ᱟᱠᱟᱫ ᱟᱭ᱾ ᱟᱨ ᱱᱩᱠᱤᱱ ᱯᱩᱨᱟᱹ ᱡᱳᱨ-ᱡᱟᱨ ᱪᱷᱩᱴᱟᱹᱣ ᱟᱠᱟᱱᱟ ᱠᱤᱱ᱾ ᱵᱩᱞᱩᱝ ᱜᱮᱫ ᱦᱩᱭᱩᱜ ᱠᱟᱱᱟ᱾ ᱦᱮᱸ᱾ ତୁମ ଇଏ କହିଲନି, ସେ ଇଏ ତ ପିନ୍ଧିଲାନି, ପକେଇ ପାରିବ ତ? ହଁ, ହେଲା ନା ସେଠି? ଆଗରେ ଲଗେଇଥିଲ କି? ନା, ନା, ଲଗା ହେଇନି। ᱫᱷᱚᱱᱤᱭᱟ ᱯᱚᱛᱨᱚ ᱱᱚᱰᱮ ᱜᱮᱫ ᱦᱩᱭᱩᱜ ᱠᱟᱱᱟ᱾ ᱫᱤᱫᱤ ᱟᱹᱜᱩᱭᱮᱫᱼᱟ ᱚᱱᱛᱮ ᱠᱷᱚᱱᱟᱜ ᱪᱮᱞᱟᱝ ᱠᱚ ᱛᱟᱞᱮ, ᱛᱮᱧᱟᱝ ᱦᱟᱱᱛᱮ ᱨᱮ ᱢᱮᱱᱟᱭᱟ᱾ ବେଶୀ ହେଇଯିବନି, ଧର। ହଁ, ସେତିକି, ସେତିକି। ହଁ, ଗୋଟା ରସୁଣ ହିଁ ଦିଅ। ᱟᱨ ᱱᱚᱛᱮ ᱨᱮ ᱱᱩᱠᱤᱱ ᱵᱷᱟᱭ, ᱱᱚᱛᱮ ᱠᱚᱭᱚᱜ ᱡᱚᱜ ᱵᱤᱱ, ᱯᱩᱨᱟᱹ ᱪᱷᱩᱴᱟᱹᱣ ᱠᱟᱱᱟ ᱠᱤᱱ ᱱᱩᱠᱤᱱ ᱫᱚ᱾ କେତେ ଅଛି ମଟନ, କେତେ ଅଛି? 7 କିଲୋ। ᱢᱚᱴᱚᱱ᱾ ᱵᱟᱯ ᱨᱮ᱾ ᱟᱢ ᱦᱚᱸ ᱡᱚᱢ ᱢᱮ, ᱟᱢ ᱦᱚᱸ ᱡᱚᱢ ᱢᱮ᱾ ᱤᱧ ᱵᱟ? ᱦᱳᱭ᱾ ᱤᱧ ᱵᱟᱠᱷᱨᱟ ᱫᱚ ᱟᱢ ᱡᱚᱢ ᱛᱟᱞᱟᱝ ᱢᱮ᱾ ᱤᱧ ᱵᱟᱠᱷᱨᱟ ᱟᱢ ᱡᱚᱢ ᱢᱮ ᱟᱨ ᱤᱧ ᱵᱟᱠᱷᱨᱟ ᱪᱤᱠᱮᱱ ᱦᱚᱸ ᱟᱢ ᱦᱚᱸ, ᱴᱷᱤᱠ ᱜᱮᱭᱟ᱾ ᱴᱮᱥᱴ ᱧᱚᱜ ᱦᱩᱭᱩᱜᱼᱟ, ᱦᱮᱸ? ᱵᱟᱝᱟ, ᱟᱫᱚ ᱵᱷᱟᱭ ᱢᱮᱱᱟᱭᱟ, ᱵᱷᱟᱭ ᱜᱮ ᱡᱚᱢᱟᱭ᱾ ᱵᱷᱟᱭ, ᱟᱹᱵᱤᱱ ᱜᱮ ᱡᱚᱢ ᱵᱤᱱ᱾ ᱟᱹᱨᱩᱵ ᱧᱚᱜ ᱢᱮ᱾ ᱯᱚᱠᱚᱲᱟ ᱞᱟᱹᱜᱤᱫ ᱥᱩᱱᱩᱢ ᱡᱚᱛᱟᱭ ᱞᱟᱜᱟᱣ ᱟᱠᱟᱭ ᱠᱟᱱᱟ᱾ ᱵᱟᱹᱵᱩ, ᱨᱮᱸᱜᱮᱡᱮᱫ ᱢᱮᱭᱟ? ᱟᱭᱳᱣᱟᱜ ᱠᱞᱤᱯ ᱮᱢ ᱡᱚᱢᱮᱜᱼᱟ? ᱳ, ᱨᱟᱹᱜᱤ ᱟᱠᱟᱱᱟᱭ᱾ ᱚᱠᱟ ᱛᱮᱵᱤᱱ ᱪᱟᱞᱟᱜ ᱠᱟᱱᱟ ᱱᱟᱦᱟᱜ? ᱦᱟᱯᱮ᱾ ᱱᱟ, ᱱᱟ, ᱱᱟ᱾ ᱩᱱᱤ ᱜᱷᱟᱱᱴᱤᱭᱮᱫ ᱫᱚᱭ᱾ ᱩᱱᱤ, ᱱᱟᱭ, ᱱᱟᱭ᱾ ᱮᱭ, ᱪᱚᱨᱚᱴᱟ ᱱᱮᱭ ᱡᱤᱵᱚ ᱛᱩᱢᱠᱩ ᱨᱚᱦᱚ᱾ ᱱᱚᱛᱮ ᱨᱮᱠᱤᱱ ᱧᱟᱢ, ᱱᱩᱠᱤᱱ ᱠᱤᱱ ᱠᱚᱭᱚᱜ ᱟᱠᱟᱜᱼᱟ᱾ ᱯᱚᱠᱚᱲᱟ ᱪᱷᱟᱲᱟᱣ ᱦᱩᱭᱩᱜ ᱠᱟᱱᱟ ᱱᱤᱛᱚᱜ ᱫᱚ᱾ ᱟᱨ ᱱᱚᱜᱼᱚᱭ ᱪᱤᱠᱮᱱ ᱯᱚᱠᱚᱲᱟᱧ ᱵᱮᱱᱟᱣᱮᱫᱼᱟ ᱱᱟᱦᱟᱜ᱾ ᱦᱩᱭ ᱡᱟᱨᱣᱟᱜ ᱠᱟᱱᱟ᱾ ᱦᱟᱡᱵᱮᱱᱰ ᱛᱤᱠᱤᱱ ᱫᱚ ᱱᱚᱛᱮ ᱨᱮ ᱢᱚᱴᱚᱱ ᱠᱤᱱ ᱵᱮᱱᱟᱣᱮᱫᱼᱟ᱾ ᱢᱚᱴᱚᱱ ᱡᱚᱠᱷᱚᱱ ᱱᱚᱰᱮ ᱡᱟᱭᱜᱟ ᱵᱮᱱᱟᱣ ᱦᱩᱭᱩᱜ ᱠᱟᱱᱟ, ᱪᱮᱫ, ᱪᱤᱠᱮᱱ ᱯᱚᱠᱚᱲᱟ ᱡᱚᱠᱷᱟᱨ ᱯᱮ ᱦᱚᱲ ᱛᱮᱠᱚ ᱜᱷᱟᱱᱴᱟᱭᱮᱫᱼᱟ ᱢᱚᱴᱚᱱ᱾ ᱯᱚᱠᱚᱲᱟ ᱠᱚ ᱪᱷᱟᱲᱟᱣ ᱦᱩᱭᱩᱜ ᱠᱟᱱᱟ᱾ ᱱᱚᱛᱮ ᱨᱮ ᱵᱷᱟᱭ ᱛᱤᱠᱤᱱ ᱱᱤᱛᱚᱜ ᱫᱚᱠᱤᱱ ᱮᱢᱮᱜᱼᱟ᱾ ᱦᱟᱹᱴᱤᱧᱮᱜᱼᱟ ᱠᱚ ᱛᱟᱞᱮ ᱯᱚᱠᱚᱲᱟ, ᱪᱤᱠᱮᱱ ᱯᱚᱠᱚᱲᱟ᱾ ᱪᱮᱫ ᱞᱮᱠᱟ ᱵᱩᱡᱷᱟᱹᱜ ᱠᱟᱱᱟ ᱯᱚᱠᱚᱲᱟ? ᱟᱢ ᱪᱮᱫ ᱞᱮᱠᱟᱢ ᱵᱩᱡᱷᱟᱹᱣᱮᱫᱼᱟ ᱯᱚᱠᱚᱲᱟ? ᱵᱮᱥ ᱜᱮ ᱵᱟᱝ? ᱵᱮᱱᱟᱣ ᱪᱟᱹᱞᱩ ᱟᱠᱟᱱ ᱜᱮᱭᱟ ᱦᱟᱯᱮ᱾ ᱪᱮᱫ ᱞᱮᱠᱟᱢ ᱵᱩᱡᱷᱟᱹᱣᱮᱫᱼᱟ ᱢᱟᱱᱚᱛᱤ? ᱵᱮᱥ ᱜᱮ? ᱢᱟᱨᱟᱝ ᱢᱟᱨᱟᱝ ᱪᱟᱯ ᱢᱮ᱾ ᱯᱚᱠᱚᱲᱟ ᱡᱚᱢ ᱦᱩᱭᱩᱜ ᱠᱟᱱᱟ᱾ ᱪᱤᱠᱮᱱ ᱯᱚᱠᱚᱲᱟ᱾ ᱱᱚᱛᱮ ᱨᱮᱫᱚ ᱱᱟᱦᱟᱜ ᱡᱤᱞ ᱠᱚᱦᱚᱸ ᱛᱟᱞᱮ ᱤᱥᱤᱱ ᱦᱩᱭᱩᱜ ᱠᱟᱱᱟ, ᱢᱚᱴᱚᱱ ᱱᱚᱰᱮ ᱜᱷᱟᱱᱴᱟ ᱦᱩᱭᱩᱜ ᱠᱟᱱᱟ ᱱᱟᱦᱟᱜ᱾ ᱧᱮᱞ ᱫᱟᱲᱮᱭᱟᱜ ᱠᱟᱱᱟ ᱯᱮ, ᱟᱹᱰᱤ ᱥᱤᱵᱤᱞ ᱜᱮ ᱧᱮᱞᱚᱜ ᱠᱟᱱᱟ᱾ ᱟᱨ ᱱᱚᱣᱟ ᱯᱟᱥᱴᱟ ᱨᱮᱫᱚ ᱫᱟᱠᱟ ᱦᱚᱸᱞᱮ ᱪᱚᱸᱫᱟ ᱟᱠᱟᱫ ᱜᱮᱭᱟ, ᱫᱟᱠᱟ ᱦᱚᱸ ᱛᱟᱞᱮ ᱤᱥᱤᱱ ᱮᱱᱟ ᱱᱤᱛᱚᱝ᱾ ᱛᱚ ᱪᱟᱞᱟᱣ ᱞᱮᱱᱟᱞᱮ ᱠᱟᱹᱴᱤᱡ ᱚᱱᱛᱮ ᱫᱟᱬᱟ ᱵᱟᱲᱟ ᱠᱚ, ᱟᱨ ᱡᱚᱛᱚ ᱞᱮ ᱦᱤᱡᱩᱜ ᱠᱟᱱᱟ᱾ ᱢᱮᱰᱟᱢ ᱛᱟᱞᱮ ᱨᱟᱠᱟᱵ ᱠᱟᱱᱟᱭ ᱯᱷᱳᱴᱳ, ᱟᱨ ᱱᱚᱛᱮ ᱨᱮ ᱡᱚᱛᱚ ᱯᱷᱳᱴᱳᱜᱨᱟᱯᱷᱟᱨ ᱠᱚ ᱢᱮᱱᱟᱜ ᱞᱮᱭᱟ᱾ ᱠᱮᱢᱮᱨᱟᱢᱮᱱ ᱫᱚ ᱵᱟᱝᱟ ᱵᱟᱝ᱾ ᱦᱮᱸ, ᱠᱮᱢᱮᱨᱟᱢᱮᱱ ᱠᱚ᱾ ᱟᱨ ᱱᱩᱭ ᱫᱚ ᱱᱟᱦᱟᱜ ᱛᱟᱞᱮ ᱞᱟᱹᱭᱟᱭ ᱠᱟᱱᱟ ᱚᱠᱟ ᱞᱮᱠᱟ ᱯᱳᱡᱽ ᱠᱚ ᱠᱚᱨᱟᱣ ᱢᱮ᱾ ᱦᱳᱭ᱾ ᱢᱟ, ᱥᱩᱥᱢᱤᱛᱟ, ᱫᱩ ᱚᱱᱛᱮ ᱨᱮ ᱟᱧᱪᱟᱨ ᱠᱚ ᱥᱟᱵ ᱡᱚᱜ ᱠᱟᱜ ᱢᱮ᱾ ᱟᱧᱪᱟᱨ ᱠᱚ ᱥᱟᱵ ᱡᱚᱜ ᱠᱟᱜ ᱢᱮ᱾ ᱚᱨ ᱠᱟᱛᱮ ᱱᱚᱛᱮ ᱟᱲᱟᱜ ᱜᱚᱫ ᱠᱟᱜ ᱢᱮ᱾ ᱦᱳᱭ᱾ ᱦᱚᱸ᱾ ᱫᱟᱠᱟ ᱡᱚᱢ ᱪᱟᱹᱞᱩ ᱟᱠᱟᱱᱟ᱾ ᱫᱟᱠᱟ ᱡᱚᱢ ᱠᱚ ᱱᱟᱦᱟᱜ ᱪᱟᱹᱞᱩ ᱟᱠᱟᱱᱟ ᱱᱚᱛᱮ ᱨᱮᱫᱚ᱾ ᱟᱫᱷᱟ ᱫᱚ ᱱᱟᱦᱟᱜ ᱠᱚ ᱡᱚᱢᱮᱜᱼᱟ ᱛᱟᱞᱮ ᱡᱚᱴᱟᱣ ᱠᱚ, ᱟᱨ ᱱᱚᱛᱮ ᱨᱮᱫᱚ ᱱᱟᱦᱟᱜ ᱫᱤᱫᱤ ᱛᱟᱠᱚ ᱢᱮᱱᱟᱜ ᱠᱚᱣᱟ, ᱟᱨ ᱥᱤᱛᱟ ᱢᱮᱱᱟᱭᱟ, ᱟᱨ ᱱᱩᱠᱩ ᱠᱚ ᱱᱟᱦᱟᱜ ᱡᱚᱛᱚ ᱦᱚᱲ ᱡᱚᱢᱮᱜᱼᱟ ᱠᱚ ᱱᱤᱛᱚᱝ᱾ ᱟᱨ ᱟᱹᱞᱤᱧ ᱫᱚ ᱱᱟᱦᱟᱜ ᱠᱟᱹᱴᱤᱡ ᱛᱟᱭᱚᱢ ᱧᱚᱜᱚᱜ ᱟᱞᱮ, ᱥᱚᱥᱢᱤᱛᱟ ᱛᱤᱞᱤᱧ ᱱᱟᱦᱟᱜ᱾ ᱟᱨ ᱱᱚᱛᱮ ᱨᱮᱫᱚ ᱵᱷᱟᱭ, ᱟᱨ ᱱᱚᱛᱮ ᱨᱮᱫᱚ ᱛᱮᱧᱟᱝ, ᱱᱩᱭ ᱯᱩᱨᱟᱹ ᱯᱟᱯᱚᱲ ᱪᱷᱟᱲᱟᱣ ᱨᱮ ᱢᱮᱱᱟᱭᱟ᱾ ᱟᱨ ᱱᱩᱭ ᱫᱚ ᱢᱮᱱᱟᱭᱟ, "ᱪᱮᱫ ᱞᱮᱠᱟ ᱛᱮᱭᱟᱨ ᱠᱚ ᱵᱮᱥ ᱦᱩᱭᱩᱜ ᱠᱟᱱᱟ ᱪᱮ ᱵᱟᱝ?" ᱢᱮᱛᱟᱹᱧ ᱠᱟᱱᱟᱭ, "ᱦᱚᱸ, ᱴᱷᱤᱠ ᱜᱮ, ᱜᱟᱱ ᱟᱠᱟᱜ ᱟᱢ᱾" ᱥᱚ, ᱱᱩᱭ ᱦᱚᱸ ᱯᱩᱨᱟᱹ ᱱᱤᱛᱚᱜ ᱠᱟᱹᱢᱤ ᱠᱟᱱᱟᱭ᱾ ᱟᱨ ᱱᱚᱜᱼᱚᱭ ᱛᱟᱨᱟ ᱛᱟᱞᱮ ᱱᱚᱛᱮ ᱨᱮᱫᱚ ᱢᱚᱴᱚᱱ ᱢᱮᱱᱟᱜᱼᱟ ᱱᱟᱦᱟᱜ᱾ ᱟᱨ ᱚᱠᱚᱭ ᱠᱚ ᱢᱚᱴᱚᱱ ᱠᱚ ᱵᱟᱠᱚ ᱡᱚᱢᱟ, ᱩᱱᱠᱩ ᱫᱚ ᱱᱟᱦᱟᱜ ᱪᱤᱠᱮᱱ᱾ ᱥᱚ, ᱱᱚᱜᱼᱚᱭ ᱱᱚᱰᱮ ᱪᱤᱠᱮᱱ ᱫᱚ ᱵᱮᱱᱟᱣ ᱟᱠᱟᱱᱟ᱾ ᱟᱨ ᱱᱚᱛᱮ ᱨᱮ ᱡᱚᱛᱚ ᱦᱚᱲ ᱡᱚᱢᱮᱜᱼᱟ ᱱᱟᱦᱟᱜ ᱠᱚ᱾ ᱮᱠᱪᱩᱭᱮᱞᱤ, ᱱᱚᱛᱮ ᱨᱮᱫᱚ ᱥᱚᱥᱢᱤᱛᱟ ᱛᱟᱞᱮ ᱯᱩᱨᱟᱹ ᱡᱩᱴᱤᱡ ᱟᱠᱚ ᱠᱟᱱᱟᱭ, ᱟᱨ ᱚᱠᱚᱭ ᱠᱚ ᱫᱟᱠᱟ ᱠᱚ ᱪᱟᱵᱟ ᱠᱮᱜᱼᱟ, ᱩᱛᱩ ᱠᱚ ᱪᱟᱵᱟ ᱠᱮᱜᱼᱟ᱾ ᱛᱚ ᱡᱩᱴᱤᱡ ᱨᱮ ᱱᱚᱛᱮ ᱨᱮᱫᱚ ᱢᱮᱱᱟᱜ ᱞᱤᱧᱟ ᱱᱟᱦᱟᱜ ᱟᱹᱞᱤᱧ ᱥᱚᱥᱢᱤᱛᱟ ᱥᱟᱞᱟᱜ, ᱟᱨ ᱱᱩᱠᱩ ᱫᱚ ᱡᱚᱛᱚ ᱠᱚ ᱡᱚᱢᱮᱜᱼᱟ ᱠᱚ, ᱟᱨ ᱵᱷᱟᱭ ᱛᱟᱠᱚ ᱫᱚ ᱦᱟᱱᱛᱮ ᱨᱮ ᱠᱟᱹᱴᱤᱡ ᱫᱟᱬᱟ ᱵᱟᱲᱟᱭ ᱠᱚ ᱪᱟᱞᱟᱣ ᱟᱠᱟᱱᱟ᱾ ᱵᱟᱨ ᱦᱚᱲ ᱜᱮ ᱵᱷᱟᱭ ᱛᱟᱹᱠᱤᱱ ᱢᱮᱱᱟᱜ ᱠᱤᱱᱟ᱾ ᱥᱚ ᱱᱚᱛᱮ ᱨᱮ ᱟᱨᱛᱤ ᱵᱤᱴᱤ ᱦᱚᱸ ᱡᱚᱢᱮᱜᱼᱟᱭ, ᱥᱚᱥᱢᱤᱛᱟ ᱞᱩᱣᱟᱭ ᱠᱟᱱᱟᱭ ᱱᱟᱦᱟᱜ ᱮ᱾ ᱱᱚᱣᱟ ᱯᱟᱥᱴᱟ ᱨᱮᱫᱚ ᱫᱟᱠᱟ ᱩᱛᱩ ᱠᱚ ᱛᱟᱞᱮ ᱱᱚᱰᱮ ᱞᱮ ᱫᱚᱦᱚ ᱟᱠᱟᱜᱼᱟ᱾ ᱟᱨ ᱱᱚᱜᱼᱚᱭ ᱛᱟᱨᱟ ᱟᱹᱞᱤᱧ ᱱᱤᱛᱚᱜ ᱱᱟᱦᱟᱜ ᱡᱚᱢ ᱞᱟᱹᱜᱤᱫ ᱞᱤᱧ ᱥᱚᱥᱢᱤᱛᱟ ᱥᱟᱞᱟᱜ᱾ ᱟᱨ ᱱᱚᱣᱟ ᱫᱚ ᱪᱤᱠᱮᱱ ᱠᱟᱱᱟ ᱱᱟᱦᱟᱜ, ᱫᱮᱥᱤ ᱪᱤᱠᱮᱱ᱾ ᱟᱨ ᱱᱚᱛᱮ ᱨᱮ ᱱᱟᱦᱟᱜ ᱟᱹᱞᱤᱧ ᱱᱤᱛᱚᱝ ᱡᱚᱢ ᱵᱟᱲᱟ ᱦᱩᱭ ᱠᱮᱜᱼᱟ ᱞᱮ ᱟᱞᱮ ᱫᱚ᱾ ᱟᱨ ᱱᱚᱛᱮ ᱨᱮ ᱵᱷᱟᱭ ᱛᱟᱠᱚ ᱠᱚ, ᱦᱟᱡᱵᱮᱱᱰ ᱛᱟᱹᱞᱤᱧ, ᱩᱱᱤ ᱡᱚᱛᱚ ᱱᱤᱛᱚᱝ ᱱᱚᱰᱮ ᱱᱟᱦᱟᱜ ᱡᱚᱢᱮᱜᱼᱟ ᱠᱚ ᱫᱟᱠᱟ᱾ ᱟᱨ ᱱᱚᱛᱮ ᱨᱮ ᱦᱚᱸ ᱢᱮᱱᱟᱜ ᱠᱤᱱᱟ ᱵᱟᱹᱵᱩ ᱛᱤᱠᱤᱱ᱾ ᱥᱚ ᱱᱚᱛᱮ ᱨᱮ ᱡᱚᱛᱚ, ᱱᱚᱛᱮ ᱨᱮ ᱟᱞᱮ ᱢᱮᱱᱟᱜ ᱞᱮᱭᱟ ᱱᱟᱦᱟᱜ ᱱᱤᱛᱚᱝ ᱨᱮᱰᱤ ᱠᱟᱛᱮᱫ ᱮᱱᱮᱡ ᱞᱟᱹᱜᱤᱫ ᱛᱮ᱾ ᱮᱠᱪᱩᱭᱮᱞᱤ ᱟᱞᱮ ᱫᱚ ᱯᱩᱨᱟᱹ ᱨᱮᱰᱤ ᱟᱠᱟᱱᱟᱞᱮ ᱫᱟᱠᱟ ᱠᱚ ᱡᱚᱢ ᱵᱟᱲᱟ ᱠᱟᱛᱮᱫ, ᱟᱨ ᱟᱫᱷᱟᱱ ᱫᱚ ᱟᱨᱦᱚᱸ ᱠᱚ ᱡᱚᱢᱮᱫ ᱜᱮᱭᱟ ᱠᱚ᱾ ᱮᱱᱮᱡ ᱠᱟᱱᱟ ᱱᱟᱦᱟᱜ ᱡᱚᱛᱚ ᱦᱚᱲ, ᱟᱨ ᱦᱟᱡᱵᱮᱱᱰ ᱛᱟᱠᱚ ᱢᱟ ᱡᱚᱢ ᱜᱮ ᱟᱹᱣᱨᱤ ᱠᱚ ᱦᱩᱭ ᱜᱮᱭᱟ᱾ ᱛᱚ ᱩᱱᱠᱩ ᱫᱚ ᱵᱟᱞᱮ ᱢᱮᱥᱟᱭᱮᱫ ᱠᱚᱣᱟ ᱱᱟᱦᱟᱜ, ᱟᱞᱮ ᱜᱮᱞᱮ ᱢᱮᱱᱮᱫᱼᱟ, ᱫᱮᱞᱟ ᱟᱵᱚ ᱜᱮᱵᱚᱱ ᱥᱴᱟᱨᱴ ᱦᱟᱛᱟᱲᱟ ᱢᱟᱲᱟᱝ, ᱩᱱᱠᱩ ᱠᱚ ᱡᱚᱢ ᱞᱮᱠᱷᱟᱱ ᱟᱵᱚ ᱱᱟᱦᱟᱜ ᱟᱨ ᱫᱚᱦᱲᱟ ᱵᱚᱱ ᱮᱱᱮᱡᱼᱟ᱾ ᱥᱚ ᱱᱚᱛᱮ ᱨᱮ ᱡᱚᱛᱚ ᱦᱚᱲ ᱞᱮ ᱮᱱᱮᱡ ᱠᱟᱱᱟ, ᱟᱞᱮ ᱡᱟᱦᱟᱸ ᱜᱮ ᱱᱟᱦᱟᱜ ᱞᱮ ᱪᱟᱞᱟᱣ ᱟᱠᱟᱱᱟ ᱱᱟᱦᱟᱜ, ᱡᱚᱛᱚ ᱞᱮ ᱮᱱᱮᱡ ᱠᱟᱱᱟ, ᱵᱟᱨ ᱦᱚᱲ ᱜᱮ ᱵᱟᱹᱠᱤᱱ ᱮᱱᱮᱡ ᱠᱟᱱᱟ ᱛᱟᱦᱮᱸ ᱫᱚ᱾ ᱛᱚ ᱟᱹᱰᱤ ᱱᱟᱯᱟᱭ, ᱟᱹᱰᱤ ᱵᱮᱥ, ᱟᱹᱰᱤ ᱪᱮᱨᱦᱟ ᱞᱮ ᱤᱱᱡᱚᱭ ᱠᱮᱜᱼᱟ ᱟᱞᱮ ᱯᱤᱠᱱᱤᱠ ᱪᱟᱞᱟᱣ ᱠᱟᱛᱮᱫ᱾ ᱟᱨ ᱠᱟᱹᱴᱤᱡ ᱞᱮᱴ ᱦᱚᱸ ᱞᱮᱴ ᱫᱷᱟᱨᱟᱭᱮᱱ ᱜᱮᱭᱟ, ᱟᱨ ᱠᱟᱹᱴᱤᱡ ᱨᱟᱵᱟᱝ ᱫᱷᱟᱨᱟ ᱨᱮ ᱱᱮᱠᱥᱴ ᱴᱟᱭᱤᱢ ᱫᱚ ᱱᱟᱦᱟᱜ ᱞᱮ ᱠᱚᱨᱟᱣᱟ᱾ ᱚᱠᱚᱭ ᱠᱚ ᱵᱟᱯᱮ ᱢᱮᱥᱟ ᱟᱠᱟᱱᱟ, ᱥᱚ ᱱᱮᱠᱥᱴ ᱴᱟᱭᱤᱢ ᱟᱨᱦᱚᱸ ᱡᱚᱛᱚ ᱦᱚᱲ ᱢᱮᱥᱟ ᱠᱟᱛᱮᱫ ᱵᱚᱱ ᱤᱱᱡᱚᱭᱟ᱾ ᱥᱚ ᱫᱮᱞᱟ ᱵᱚᱱ ᱟᱨᱦᱚᱸ ᱧᱮᱞ ᱯᱮ ᱢᱟᱲᱟᱝ ᱥᱮᱫ ᱱᱟᱦᱟᱜ ᱛᱟᱵᱚᱱ ᱵᱷᱤᱰᱤᱭᱳ᱾ ᱱᱤᱛᱚᱜ ᱟᱞᱮ ᱦᱮᱡ ᱥᱮᱴᱮᱨ ᱮᱱᱟᱞᱮ ᱱᱚᱜᱼᱚᱭ ᱛᱟᱨᱟ ᱫᱷᱟᱹᱣᱲᱤ ᱛᱮ, ᱟᱨ ᱯᱤᱠᱱᱤᱠ ᱠᱚᱫᱚ ᱠᱚᱨᱟᱣ ᱪᱟᱵᱟ ᱦᱩᱭ ᱠᱟᱛᱮ ᱱᱤᱛᱚᱜ ᱵᱷᱟᱹᱵᱤ ᱠᱮᱜᱼᱟ ᱞᱮ ᱫᱮᱞᱟ ᱛᱮᱦᱮᱧ ᱠᱟᱹᱴᱤᱡ ᱫᱷᱟᱹᱣᱲᱤ ᱪᱮᱛᱟᱱ ᱵᱚᱱ ᱪᱟᱞᱟᱜᱼᱟ᱾ ᱟᱨ ᱚᱸᱰᱮ ᱦᱮᱡ ᱟᱠᱟᱱᱟ ᱱᱟᱦᱟᱜ ᱞᱮ ᱱᱤᱛᱚᱝ, ᱟᱨ ᱱᱚᱣᱟ ᱯᱟᱦᱴᱟ ᱠᱚᱨᱮ ᱫᱚᱠᱟᱱ ᱠᱚᱠᱚ ᱵᱟᱹᱭᱥᱟᱹᱣ ᱟᱠᱟᱜᱼᱟ᱾ ᱟᱨ ᱱᱚᱰᱮ ᱱᱩᱠᱩ 1200 ᱛᱮᱠᱚ ᱧᱟᱢᱚᱜ ᱠᱟᱱᱟ, 1300 ᱛᱮ ᱧᱟᱢᱚᱜ ᱠᱟᱱᱟ ᱠᱚ ᱱᱩᱠᱩ ᱵᱩᱫᱽᱫᱷᱚ ᱢᱩᱨᱛᱤ᱾ ᱟᱨ ᱟᱹᱰᱤ ᱱᱟᱯᱟᱭ ᱛᱟᱦᱮᱸ ᱠᱟᱱᱟ ᱛᱟᱦᱮᱸᱫ ᱠᱚ, ᱟᱨ ᱵᱮᱜᱽ ᱠᱚᱦᱚᱸ ᱛᱟᱦᱮᱸ ᱫᱚ ᱧᱟᱢᱚᱜ ᱠᱟᱱᱟ ᱵᱮᱥ ᱵᱮᱥᱟᱜ ᱜᱮ, ᱟᱨ ᱠᱟᱡᱩ ᱠᱚ, ᱡᱚᱢᱟᱜ ᱠᱚ ᱡᱚᱛᱚᱣᱟᱜ ᱱᱚᱰᱮ ᱧᱟᱢᱚᱜ ᱠᱟᱱᱟ᱾ ᱥᱯᱮᱥᱟᱞ ᱫᱚ ᱟᱞᱮ ᱱᱚᱣᱟ ᱧᱮᱞ ᱜᱮᱞᱮ ᱦᱮᱡ ᱞᱮᱱᱟ ᱛᱟᱦᱮᱸ ᱫᱚ, ᱱᱚᱣᱟ ᱟᱯᱮ ᱥᱚ ᱯᱮ ᱧᱮᱞ ᱫᱟᱲᱮᱭᱟᱜ ᱠᱟᱱᱟ᱾ ᱟᱨ ᱱᱤᱭᱟᱹ ᱵᱟᱨᱥᱤᱧ ᱱᱚᱣᱟ ᱫᱷᱟᱹᱣᱲᱤ ᱨᱮ ᱮᱠᱪᱩᱭᱮᱞᱤ ᱱᱚᱣᱟ 6:30 ᱠᱷᱚᱱᱟᱜ 7ᱴᱟ ᱫᱷᱟᱹᱵᱤᱡ ᱠᱚ ᱫᱚᱦᱚ ᱟᱠᱟᱫᱼᱟ ᱱᱚᱣᱟ ᱥᱚ ᱫᱚ, ᱟᱨᱦᱚᱸ 7ᱴᱟ ᱠᱷᱚᱱᱟᱜ 7:30 ᱫᱷᱟᱹᱵᱤᱡ ᱚᱱᱠᱟ ᱥᱚ ᱫᱚᱦᱚ ᱟᱠᱟᱱᱟ᱾ ᱟᱨ ᱱᱚᱣᱟ ᱫᱚ ᱮᱠᱪᱩᱭᱮᱞᱤ ᱨᱟᱡᱟ ᱠᱚᱣᱟᱜ ᱠᱟᱹᱦᱱᱤ ᱠᱚ ᱞᱟᱹᱭ ᱟᱠᱟᱫᱼᱟ᱾ ᱟᱨ ᱟᱹᱰᱤ ᱱᱟᱯᱟᱭ, ᱟᱹᱰᱤ ᱵᱮᱥ, ᱟᱯᱮ ᱦᱚᱸ ᱱᱚᱣᱟ ᱟᱸᱡᱚᱢ ᱫᱟᱲᱮᱭᱟᱜᱼᱟ ᱯᱮ ᱪᱮ ᱥᱮᱱ ᱠᱟᱛᱮᱫ ᱟᱨ ᱠᱟᱹᱦᱱᱤ ᱠᱚ᱾ ᱛᱚ ᱟᱞᱮ ᱦᱚᱸ ᱱᱚᱰᱮ ᱵᱚᱞᱚᱭᱮᱱᱟᱞᱮ, ᱟᱫᱷᱟ ᱠᱷᱚᱱ ᱜᱮᱞᱮ ᱵᱚᱞᱚ ᱟᱠᱟᱱᱟ ᱟᱞᱮ, 15 ᱢᱤᱱᱤᱴ ᱜᱟᱱ ᱞᱮ ᱧᱮᱞ ᱠᱮᱜᱼᱟ᱾ ᱟᱨ 15 ᱢᱤᱱᱤᱴ ᱫᱚ ᱚᱞᱨᱮᱰᱤ ᱪᱟᱵᱟ ᱞᱮᱱ ᱜᱮᱭᱟ ᱛᱟᱦᱮᱸ ᱫᱚ᱾ ᱟᱨ ᱟᱞᱮ ᱞᱮ ᱵᱷᱟᱹᱵᱤ ᱠᱮᱜᱼᱟ ᱪᱮᱫᱟᱜ ᱩᱱᱟᱹᱜ ᱜᱷᱟᱹᱲᱤᱡ ᱵᱚᱱ ᱣᱮᱴᱟ, ᱛᱚ ᱫᱮᱞᱟ ᱟᱵᱚ ᱟᱨᱦᱚᱸ ᱚᱲᱟᱜ ᱦᱚᱸ ᱪᱟᱞᱟᱣ ᱜᱮ ᱨᱮᱱᱟᱝ ᱢᱮᱱᱟᱜᱼᱟ᱾ ᱥᱚ ᱚᱸᱰᱮ ᱛᱟᱞᱟ ᱠᱷᱚᱱ ᱜᱮᱞᱮ ᱧᱮᱞ ᱠᱮᱜᱼᱟ᱾ ᱟᱨ ᱟᱹᱰᱤ ᱱᱟᱯᱟᱭ ᱥᱚ ᱛᱟᱦᱮᱸ ᱠᱟᱱᱟ ᱛᱟᱦᱮᱸ ᱫᱚ, ᱟᱨ ᱞᱟᱭᱤᱴ ᱛᱮᱜᱮ ᱡᱚᱛᱚᱣᱟᱜ ᱠᱟᱹᱦᱱᱤ ᱠᱚ ᱚᱸᱰᱮ ᱞᱟᱹᱭᱮᱜᱼᱟᱭ᱾ ᱛᱚ ᱱᱚᱜᱼᱚᱭ ᱱᱚᱝᱠᱟ ᱟᱯᱮ ᱦᱚᱸᱯᱮ ᱧᱮᱞ ᱫᱟᱲᱮᱭᱟᱜ ᱠᱟᱱ ᱜᱮᱭᱟ᱾ ᱟᱨ ᱟᱞᱮ ᱫᱚ 300 ᱴᱟᱠᱟ ᱞᱮ ᱮᱢ ᱞᱟᱜᱼᱟ ᱛᱟᱦᱮᱸ ᱫᱚ ᱪᱷᱚ ᱡᱚᱱ ᱨᱮ᱾ ᱟᱨ ᱱᱚᱜᱼᱚᱭ ᱛᱟᱨᱟ ᱟᱯᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱱᱟᱯᱟᱭ᱾ ᱟᱨ ᱥᱳ ᱱᱤᱛᱚᱝ ᱫᱷᱚᱲᱤ ᱞᱮ ᱪᱟᱞᱟᱣ ᱞᱮᱱᱟ ᱛᱟᱦᱮᱸ ᱫᱚ, ᱚᱸᱰᱮ ᱥᱳ ᱠᱚ ᱛᱟᱦᱮᱸ ᱠᱟᱱᱟ᱾ ᱛᱮᱦᱮᱧ ᱫᱚ ᱯᱨᱳᱜᱨᱟᱢ ᱠᱚ ᱧᱮᱞ ᱵᱟᱲᱟ ᱠᱮᱜᱼᱟ ᱞᱮ ᱟᱨ ᱦᱮᱡ ᱮᱱᱟᱞᱮ, ᱟᱬᱜᱚᱭᱮᱱᱟᱞᱮ ᱞᱟᱛᱟᱨ ᱥᱮᱫ᱾ ᱟᱨ Oh my God. ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱰᱮ ᱥᱳ? ᱟᱹᱰᱤ ᱵᱮᱥ᱾ ᱵᱮᱥ ᱜᱮ᱾ ᱟᱫᱚ ᱟᱫᱷᱟ ᱨᱮ ᱚᱥᱳᱠ ᱥᱚᱢᱨᱟᱴ ᱨᱮᱱᱟᱜ ᱢᱤᱫᱴᱟᱝ ᱢᱟᱱᱮ ᱤᱭᱟᱹ ᱚᱱᱟ ᱥᱴᱳᱨᱤ ᱞᱟᱹᱭ ᱥᱴᱳᱨᱤ ᱦᱚᱸ ᱞᱟᱹᱭ ᱠᱮᱜᱼᱟᱭ᱾ ᱞᱟᱹᱭᱮᱜᱼᱟ᱾ ᱟᱨ ᱞᱟᱭᱤᱴ ᱥᱳ ᱠᱟᱱ ᱛᱟᱦᱮᱸᱫ᱾ ᱟᱹᱰᱤ ᱵᱮᱥ ᱛᱟᱦᱮᱸ ᱠᱟᱱᱟ᱾ ᱚᱱᱟ ᱦᱚᱸᱧ ᱫᱮᱠᱷᱟᱣ ᱧᱚᱜ ᱟᱯᱮᱭᱟ᱾ ᱟᱨ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ ᱛᱮᱦᱮᱧᱟᱜ ᱵᱞᱚᱜ ᱵᱷᱤᱰᱤᱭᱳ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱢᱟ ᱛᱚᱵᱮ ᱡᱚᱛᱚ ᱠᱚᱜᱮ ᱵᱟᱭ ᱵᱟᱭ ᱟᱨ ᱡᱚᱦᱟᱨ ᱜᱮ, ᱥᱟᱹᱜᱩᱱ ᱧᱤᱫᱟᱹ᱾ ᱢᱟᱲᱛᱤ ᱢᱟᱰᱟᱢ, ᱢᱟ ᱛᱚᱵᱮ ᱡᱚᱦᱟᱨ᱾ ᱥᱟᱹᱜᱩᱱ ᱧᱤᱫᱟᱹ᱾